ᱦᱟᱭ ᱜᱟᱭᱤᱥ, ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱞᱮ ᱫᱚ ᱱᱚᱰᱮ ᱮᱱᱮᱡ ᱯᱨᱮᱠᱴᱤᱥ ᱦᱩᱭᱩᱜ ᱞᱟᱹᱜᱤᱫ᱾ ᱱᱚᱜᱼᱚᱭ ᱛᱟᱞᱮ ᱧᱮᱞ ᱫᱟᱲᱮᱭᱟᱜ ᱠᱟᱱᱟ ᱯᱮ, ᱱᱚᱣᱟ ᱪᱮᱫ ᱠᱚ ᱢᱮᱛᱟᱜᱼᱟ? ᱱᱚᱣᱟ ᱫᱚ ᱤᱱᱴᱮᱠᱥ᱾ ᱚᱯᱟ, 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 ᱱᱚᱣᱟ ᱪᱮᱫ ᱵᱤᱱ ᱧᱩᱛᱩᱢ ᱠᱮᱜᱼᱟ? ᱦᱮᱸ? ᱥᱟᱣᱩᱱᱰ ᱦᱚᱸ, ᱚᱯᱷᱟᱨ ᱦᱚᱸ, ᱵᱞᱩᱴᱩᱛᱷ ᱦᱚᱸ᱾ ᱟᱯᱮ, ᱵᱟᱝᱟ, ᱟᱯᱮ ᱫᱚ ᱵᱟᱹᱧ ᱫᱮᱠᱷᱟᱣ ᱠᱟᱜ ᱯᱮ, ᱤᱧ ᱥᱮᱱ ᱜᱮ᱾ ᱦᱮᱸ? ᱜᱟᱛᱮ ᱠᱚ, ᱤᱧ ᱵᱟᱹᱧ ᱞᱟᱹᱭ ᱫᱟᱲᱮᱭᱟᱜ ᱠᱟᱱᱟ ᱱᱚᱣᱟ ᱨᱮᱱᱟᱜ ᱧᱩᱛᱩᱢ, ᱠᱤᱱᱛᱩ ᱜᱷᱟᱹᱣ ᱜᱷᱟᱹᱣ ᱥᱟᱰᱮᱭᱟ, ᱥᱮᱨᱮᱧ ᱚᱰᱚᱠᱚᱜᱼᱟ, ᱵᱟᱹᱧ ᱵᱟᱲᱟᱭᱟ, ᱟᱯᱮ ᱜᱮ ᱱᱟᱦᱟᱜ ᱵᱩᱡᱷᱟᱹᱜ ᱯᱮ, ᱦᱳᱭ ᱪᱮ? ᱦᱮᱸ᱾ ᱱᱚᱰᱮ ᱱᱟᱦᱟᱜ ᱰᱮᱱᱥ ᱞᱟᱹᱜᱤᱫ ᱞᱮ ᱪᱩᱯᱠᱮ ᱥᱮ ᱠᱟᱹᱴᱤᱡ ᱠᱟᱹᱴᱤᱡ ᱱᱟᱦᱟᱜ ᱤᱧ ᱫᱮᱠᱷᱟᱣ ᱟᱯᱮᱭᱟ, ᱱᱩᱠᱩ ᱢᱟᱱᱟᱧ ᱠᱟᱱᱟ ᱠᱚ ᱚᱯᱟ ᱛᱟᱠᱚ᱾ ᱠᱤᱱᱛᱩ ᱤᱧ ᱵᱟᱹᱧ ᱵᱟᱛᱟᱣᱟ ᱱᱟᱦᱟᱜ, ᱠᱟᱹᱴᱤᱡ ᱛᱟᱞᱟᱧ ᱫᱮᱠᱷᱟᱣ ᱧᱚᱜ᱾ ᱚᱛᱮ ᱱᱚᱝᱠᱟ ᱠᱚ ᱞᱟᱹᱭ ᱤᱫᱤᱧ ᱛᱮᱠᱚ ᱚᱠᱟ ᱨᱮᱱᱟᱜ ᱠᱚ ᱛᱟᱣᱟ ᱤᱧᱟ ᱱᱟᱦᱟᱜ, ᱚᱱᱮ ᱴᱮᱸᱜᱮ ᱴᱮᱸᱜᱮ ᱥᱮᱨᱮᱧ ᱨᱮ ᱩᱱᱤ ᱵᱟᱭ ᱡᱟᱹᱯᱤᱫ ᱦᱚᱪᱚ ᱟᱠᱚ ᱫᱚ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱛᱮᱞᱤᱧ ᱥᱟᱹᱜᱩᱱ ᱫᱟᱨᱟᱢ ᱮᱫ ᱯᱮᱭᱟ᱾ ᱭᱟ, ᱟᱫᱚ ᱟᱹᱰᱤ ᱠᱟᱹᱴᱤᱡ ᱛᱟᱞᱟᱝ ᱡᱚᱦᱟᱨ ᱠᱮᱫᱟ᱾ ᱥᱟᱱᱟᱢ ᱠᱚᱜᱮ ᱡᱚᱦᱟᱨ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ ᱮᱫ ᱯᱮᱭᱟᱞᱤᱧ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱥᱚᱜ ᱠᱟᱱᱟᱞᱤᱧ ᱟᱯᱮ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱚᱜᱼᱟ ᱟᱨ ᱟᱹᱞᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱠᱟᱜ ᱞᱤᱧᱟ, ᱯᱩᱨᱟᱹ ᱵᱤᱱᱫᱟᱥ᱾ ᱥᱮ ᱪᱮᱫ ᱞᱮᱠᱟ ᱟᱢ ᱦᱚᱸ ᱢᱮᱱᱟᱜ ᱯᱮᱭᱟ? ᱟᱨ ᱛᱮᱦᱮᱧᱟᱜ ᱠᱟᱹᱢᱤ ᱱᱤᱛᱚᱜ ᱜᱮᱞᱮ ᱞᱚᱧᱪ ᱟᱠᱟᱜᱼᱟ᱾ ᱞᱚᱧᱪ ᱯᱚᱨᱮ ᱟᱹᱞᱤᱧ ᱫᱚ ᱨᱮᱥᱴ ᱞᱤᱧ ᱤᱫᱤᱭᱮᱫᱼᱟ ᱟᱨ ᱚᱱᱠᱟ ᱛᱮᱫᱚ ᱠᱟᱹᱢᱤ ᱜᱮᱭᱟ ᱠᱚ ᱠᱟᱹᱢᱤ ᱦᱚᱲ ᱫᱚ᱾ ᱟᱨ ᱛᱮᱦᱮᱧ ᱟᱹᱞᱤᱧ ᱪᱮᱫ ᱞᱮ, ᱢᱟᱱᱮ ᱪᱮᱫ ᱠᱚ ᱪᱮᱫᱟᱜ ᱞᱮᱭᱟ ᱚᱱᱟ ᱵᱤᱥᱚᱭ ᱜᱮ ᱠᱟᱹᱴᱤᱡ ᱞᱤᱧ ᱞᱟᱹᱭ ᱧᱚᱜᱮᱜᱼᱟ, ᱦᱳᱭ ᱥᱮ? ᱦᱮᱸ, ᱛᱮᱦᱮᱧ ᱫᱚ ᱟᱞᱮ ᱫᱚ ᱥᱟᱨᱴ ᱥᱤᱞᱟᱹᱭ ᱠᱚ ᱪᱮᱫᱟᱜ ᱞᱮᱭᱟ, ᱟᱨ ᱥᱞᱤᱯ ᱠᱚ ᱟᱨ ᱠᱚᱞᱟᱨ ᱠᱚ, ᱚᱱᱟ᱾ ᱟᱨ ᱚᱱᱟ ᱥᱟᱭᱤᱰ ᱛᱮ ᱱᱩᱭ ᱛᱟᱵᱚᱱ ᱟᱨ ᱢᱤᱫᱴᱟᱝ ᱢᱮᱦᱢᱟᱱ ᱦᱮᱡ ᱮᱱᱟᱭ᱾ ᱵᱷᱟᱵᱤ ᱪᱮᱫᱟᱜ? ᱯᱭᱟᱨᱮ ᱵᱷᱟᱵᱤ᱾ ᱞᱤᱞᱤ ᱢᱮᱰᱟᱢ᱾ ᱛᱮᱦᱮᱧ ᱪᱮᱫ ᱠᱚᱠᱚ ᱠᱟᱹᱢᱤ ᱦᱚᱪᱚ ᱠᱮᱫ ᱵᱚᱱᱟ, ᱥᱟᱱᱟᱢ ᱚᱱᱟ ᱠᱚ ᱠᱚᱜᱮ ᱞᱟᱹᱭ ᱢᱮ᱾ ᱡᱚᱦᱟᱨ᱾ ᱱᱤᱛᱚᱜ ᱢᱟ ᱟᱹᱰᱤ ᱵᱤᱱᱫᱟᱥ ᱨᱮ ᱢᱮᱱᱟᱜ ᱞᱮᱭᱟ, ᱟᱹᱰᱤ ᱱᱟᱯᱟᱭ ᱨᱮ ᱢᱮᱱᱟᱜ ᱞᱮᱭᱟ᱾ ᱟᱨ ᱛᱮᱦᱮᱧ ᱴᱨᱮᱱᱤᱝ ᱥᱮᱱᱴᱟᱨ ᱨᱮ ᱢᱮᱱᱟᱜ ᱞᱮᱭᱟ, ᱱᱚᱜᱼᱚᱭ ᱞᱚᱧᱪ ᱯᱚᱨᱮ ᱞᱮ ᱫᱩᱲᱩᱵ ᱟᱠᱟᱱᱟ ᱱᱟᱜ ᱞᱮ, ᱨᱮᱥᱴ ᱮᱫᱼᱟ ᱞᱮ᱾ ᱛᱚ ᱞᱚᱧᱪ ᱢᱟᱲᱟᱝ ᱨᱮ ᱛᱮᱦᱮᱧ ᱥᱟᱨᱮ ᱞᱟᱹᱭᱟᱫ ᱞᱮᱭᱟ ᱥᱞᱤᱯ ᱠᱚᱯ, ᱡᱟᱦᱟᱸ ᱠᱚᱲᱟ ᱦᱚᱯᱚᱱᱟᱜ ᱥᱟᱨᱴ ᱨᱮ, ᱯᱷᱩᱞ ᱥᱟᱨᱴ ᱨᱮ ᱥᱞᱤᱯ ᱠᱚᱯ ᱥᱤᱞᱟᱹᱭ ᱞᱟᱹᱭᱟᱫ ᱞᱮᱭᱟ᱾ ᱛᱟᱨᱯᱚᱨᱮ ᱠᱚᱞᱚᱨ ᱥᱤᱞᱟᱹᱭ ᱞᱟᱹᱭᱟᱫ ᱞᱮᱭᱟ, ᱠᱚᱞᱚᱨ ᱥᱴᱟᱱᱰ ᱮ ᱞᱟᱹᱭᱟᱫ ᱞᱮᱭᱟ, ᱚᱱᱟ ᱚᱠᱟ ᱞᱮᱠᱟ ᱠᱚᱴᱤᱝ ᱦᱩᱭᱩᱜᱼᱟ, ᱚᱠᱟ ᱞᱮᱠᱟ ᱥᱤᱞᱟᱹᱭ ᱦᱩᱭᱩᱜᱼᱟ, ᱚᱱᱟ ᱠᱚᱞᱮ ᱪᱮᱫ ᱠᱮᱜᱼᱟ ᱞᱮ᱾ ᱛᱟᱨᱯᱚᱨᱮ ᱟᱨ ᱥᱟᱭᱤᱰ ᱥᱤᱞᱟᱹᱭ, ᱚᱱᱟ ᱥᱟᱭᱤᱰ ᱥᱤᱞᱟᱹᱭ ᱡᱟᱦᱟᱸ ᱯᱷᱞᱟᱴ ᱞᱚᱠ, ᱯᱷᱞᱟᱴ ᱥᱤᱢ, ᱯᱷᱞᱟᱴ ᱚᱱᱟᱭ ᱪᱮᱫ ᱞᱮᱭᱟ᱾ ᱟᱨ ᱛᱮᱦᱮᱧ ᱫᱚ ᱟᱹᱵᱤᱱ ᱫᱚ ᱦᱟᱸᱜ ᱟᱹᱰᱤ ᱢᱚᱡᱽ ᱵᱤᱱ ᱵᱩᱡᱷᱟᱹᱣ ᱠᱟᱱᱟ᱾ ᱯᱩᱨᱟᱹ ᱢᱚᱡᱽ, ᱯᱩᱨᱟᱹ ᱢᱚᱡᱽ, ᱯᱩᱨᱟᱹ ᱢᱚᱡᱽ᱾ ᱯᱨᱚᱰᱟᱠᱥᱚᱱ ᱵᱟᱞᱟ ᱠᱟᱱᱟ ᱠᱚ᱾ ᱵᱟᱠᱚ ᱧᱮᱞ ᱧᱟᱢ ᱫᱟᱲᱮᱭᱟᱜ ᱠᱟᱱᱟ, ᱫᱟᱱᱟᱝ ᱫᱷᱟᱨᱟ ᱜᱮᱭᱟ᱾ ᱟᱫᱚ ᱥᱟᱨ ᱫᱚ ᱱᱟᱦᱟᱜ ᱱᱤᱛᱚᱜ ᱞᱚᱧᱪ ᱵᱟᱲᱟ ᱠᱟᱛᱮ ᱨᱮᱥᱴ ᱮ ᱦᱟᱛᱟᱣ ᱠᱟᱜᱼᱟ, ᱱᱤᱛᱚᱜ ᱡᱤᱨᱟᱹᱣ ᱠᱟᱱᱟ᱾ ᱚᱱᱟ ᱠᱷᱟᱹᱛᱤᱨ ᱟᱞᱮ ᱠᱟᱹᱴᱤᱡ ᱯᱷᱟᱭᱫᱟ ᱞᱮ ᱩᱴᱷᱟᱹᱣ ᱧᱚᱜᱮᱜᱼᱟ᱾ ᱜᱟᱛᱮ ᱠᱚ, ᱚᱱᱟ ᱨᱮᱱᱟᱜ ᱯᱷᱟᱭᱫᱟ ᱞᱮ ᱩᱴᱷᱟᱹᱣᱮᱜᱼᱟ᱾ ᱵᱷᱞᱚᱜ ᱞᱮ ᱵᱮᱱᱟᱣᱮᱜᱼᱟ, ᱠᱟᱹᱢᱤ ᱵᱟᱹᱪᱩᱜ ᱛᱟᱞᱮᱭᱟ᱾ ᱟᱫᱚ ᱩᱱᱠᱩ ᱯᱨᱚᱰᱟᱠᱥᱚᱱ ᱜᱤᱫᱽᱨᱟᱹ ᱜᱮ ᱱᱟᱦᱟᱜ ᱡᱩᱫᱤ ᱚᱰᱟᱨ ᱠᱚ ᱮᱢᱟ ᱞᱮᱠᱷᱟᱱ ᱫᱚ ᱟᱞᱮ ᱢᱟᱨᱠᱤᱝ ᱟᱞᱮ᱾ ᱥᱟᱨ ᱵᱟᱹᱪᱩᱜ ᱛᱮ ᱵᱷᱞᱚᱜ ᱵᱷᱤᱰᱤᱭᱳ ᱠᱚᱞᱮ ᱵᱮᱱᱟᱣ ᱦᱟᱛᱟᱲᱮᱜᱼᱟ ᱞᱮ᱾ ᱥᱟᱨ ᱦᱮᱡ ᱞᱮᱱᱠᱷᱟᱱ ᱫᱚ ᱥᱟᱭᱞᱮᱱᱴ᱾ ᱵᱷᱟᱞᱚ ᱯᱤᱞᱟ᱾ ᱡᱟᱦᱟᱱᱟᱜ ᱢᱟᱨᱮ, ᱵᱷᱟᱞᱚ ᱯᱤᱞᱟ᱾ ᱢᱟᱨᱮ ᱟᱡ ᱦᱮᱡ ᱞᱮᱱᱠᱷᱟᱱ ᱫᱚ ᱫᱷᱟᱣ ᱫᱷᱟᱣ ᱢᱮᱥᱤᱱ ᱠᱚᱞᱮ ᱪᱟᱹᱞᱩ ᱵᱟᱲᱟᱭᱟ᱾ ᱥᱩᱛᱟᱹᱢ ᱛᱚᱯᱟᱜᱚᱜᱼᱟ, ᱛᱤ ᱨᱟᱹᱯᱩᱫᱚᱜᱼᱟ, ᱟᱫᱚ ᱵᱟᱞᱮ ᱵᱟᱛᱟᱣᱟ᱾ ᱢᱟ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱱᱤᱦᱟᱹᱛ ᱞᱟᱹᱭ ᱯᱮ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱠᱷᱚᱱᱟᱜ ᱢᱩᱪᱟᱹᱫ ᱡᱚᱦᱟᱨ᱾ ᱦᱳᱭ᱾